ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱨᱮ ᱡᱩᱫᱤ ᱯᱮ ᱥᱮᱴᱮᱨ ᱠᱟᱱᱟ ᱯᱮ, ᱟᱹᱰᱤ ᱟᱹᱰᱤ ᱥᱟᱨᱦᱟᱣ᱾ ᱛᱚ ᱟᱹᱰᱤ ᱦᱚᱲ ᱯᱮ ᱵᱟᱲᱟᱭ ᱜᱮ ᱛᱟᱵᱚᱱᱟ ᱡᱮ ᱤᱭᱩᱴᱩᱵᱽ ᱪᱮᱱᱮᱞ ᱠᱚ ᱵᱷᱩᱨᱤ ᱠᱟᱫᱟ ᱟᱨ ᱚᱱᱟ ᱨᱮ ᱟᱹᱰᱤ ᱩᱛᱟᱹᱨ ᱯᱚᱭᱥᱟ ᱦᱚᱸᱠᱚ ᱤᱱᱠᱟᱢ ᱫᱟ ᱥᱮ ᱨᱳᱡᱽᱜᱟᱨ ᱫᱟᱠᱚ᱾ ᱛᱚ ᱚᱱᱟ ᱫᱚ ᱴᱳᱴᱟᱞᱤ ᱩᱱᱠᱩ ᱫᱚ ᱟᱹᱰᱤ ᱫᱤᱱ ᱠᱷᱚᱱ ᱤᱭᱩᱴᱩᱵᱽ ᱪᱮᱱᱮᱞᱥ ᱠᱚ ᱵᱷᱩᱨᱤ ᱠᱟᱫᱟ᱾ ᱵᱷᱩᱨᱤ ᱠᱟᱫᱟ ᱠᱚ ᱡᱚᱠᱷᱚᱱ ᱴᱳᱴᱟᱞᱤ ᱩᱱᱠᱩᱣᱟᱜ ᱪᱮᱱᱮᱞ ᱢᱚᱱᱤᱴᱟᱭᱤᱡᱽ ᱠᱟᱱ ᱛᱟᱠᱚᱣᱟ, ᱪᱮᱱᱮᱞ ᱯᱩᱨᱟᱹᱣ ᱠᱟᱱ ᱛᱟᱠᱚᱣᱟ, ᱛᱚᱠᱷᱚᱱ ᱟᱫᱚ ᱫᱷᱤᱨᱮ ᱫᱷᱤᱨᱮ ᱯᱚᱭᱥᱟ ᱠᱚ ᱧᱟᱢ ᱮᱫᱟ᱾ ᱛᱚᱠᱷᱚᱱ ᱟᱫᱚ ᱡᱚᱛᱚ ᱦᱚᱲ ᱵᱚᱱ ᱵᱩᱡᱽ ᱫᱟᱲᱮᱭᱟᱜ ᱠᱟᱱᱟ ᱡᱮ ᱤᱭᱩᱴᱩᱵᱽ ᱠᱷᱚᱱ ᱠᱤᱪᱷᱩ ᱯᱚᱭᱥᱟ ᱟᱨᱱᱤᱝ ᱜᱟᱱᱚᱜᱼᱟ᱾ ᱛᱚ ᱟᱹᱰᱤ ᱦᱚᱲᱟᱜ ᱢᱚᱱᱮ ᱨᱮᱫᱚ ᱨᱟᱠᱟᱵᱼᱟ ᱡᱮ ᱤᱭᱩᱴᱩᱵᱽ ᱨᱮ ᱛᱤᱱᱟᱹᱜ ᱜᱟᱱ ᱵᱷᱤᱰᱤᱭᱳᱥ ᱟᱯᱞᱳᱰ ᱞᱮᱠᱷᱟᱡ ᱥᱮ ᱛᱤᱱᱟᱹᱜ ᱜᱟᱱ ᱥᱟᱵᱥᱠᱨᱟᱭᱵᱟᱨ ᱠᱚ ᱦᱩᱭ ᱞᱮᱱᱠᱷᱟᱱ ᱡᱮ ᱯᱚᱭᱥᱟ ᱧᱟᱢᱚᱜ ᱫᱚ᱾ ᱴᱷᱤᱠ ᱚᱱᱟ ᱥᱚᱢᱵᱚᱱᱫᱷᱮ ᱛᱮᱦᱮᱧ ᱫᱚᱧ ᱜᱟᱞᱢᱟᱨᱟᱣ ᱠᱟᱱᱟ᱾ ᱛᱟᱦᱚᱞᱮ ᱟᱯᱮ ᱫᱚ ᱡᱩᱫᱤ ᱯᱮ ᱵᱩᱡᱟ ᱛᱚ ᱱᱚᱣᱟ ᱵᱷᱤᱰᱤᱭᱳᱥ ᱯᱮ ᱧᱮᱞ ᱫᱟᱲᱮᱭᱟᱜᱼᱟ, ᱟᱨ ᱵᱟᱠᱷᱟᱡ ᱮᱴᱟᱜ ᱥᱟᱭᱤᱰ ᱯᱮ ᱪᱟᱞᱟᱣ ᱫᱟᱲᱮᱭᱟᱜᱼᱟ᱾ ᱛᱚ ᱵᱷᱤᱰᱤᱭᱳᱥ ᱨᱤᱧ ᱞᱟᱹᱭᱟ ᱡᱮ ᱡᱟᱦᱟᱸ ᱮᱯᱞᱤᱠᱮᱥᱚᱱ ᱛᱟᱦᱮᱱᱟ ᱚᱸᱰᱮ ᱫᱚ ᱠᱤᱱᱛᱩ ᱪᱮᱫ ᱦᱚᱸ ᱵᱟᱯᱮ ᱧᱟᱢᱟ᱾ ᱛᱚ ᱚᱸᱰᱮ ᱥᱤᱨᱯ ᱧᱮᱞ ᱞᱟᱹᱜᱤᱫ ᱛᱮ, ᱥᱚᱨᱴ ᱵᱷᱤᱰᱤᱭᱳᱥ ᱞᱟᱹᱜᱤᱫ ᱛᱮ ᱱᱚᱣᱟ ᱮᱯᱞᱤᱠᱮᱥᱚᱱ ᱟᱹᱰᱤ, ᱚᱸᱰᱮ ᱦᱚᱸ ᱵᱷᱤᱰᱤᱭᱳᱥ ᱟᱯᱞᱳᱰ ᱜᱟᱱᱚᱜᱼᱟ, ᱠᱤᱱᱛᱩ ᱟᱯᱮ ᱫᱚ ᱠᱤᱱᱛᱩ ᱠᱨᱳᱢ ᱵᱨᱟᱣᱡᱟᱨ ᱦᱤᱡᱩᱜ ᱞᱟᱜᱟᱣ ᱯᱮᱭᱟ ᱚᱱᱟ ᱨᱮᱭᱟᱜ ᱢᱮᱱ ᱥᱟᱭᱤᱴ ᱛᱮ᱾ ᱚᱸᱰᱮ ᱥᱟᱨᱪ ᱞᱟᱜᱟᱣ ᱯᱮ youtube.com᱾ ᱛᱚ ᱤᱧᱟᱹᱜ ᱫᱚ ᱥᱳᱭ ᱫᱟᱭ, ᱧᱮᱞ ᱫᱟᱯᱮ ᱛᱚ ᱟᱹᱰᱤ ᱵᱟᱨᱤᱧ ᱥᱟᱨᱪ ᱠᱮᱫᱟ, ᱚᱱᱟᱛᱮ ᱥᱳᱭ ᱫᱟᱭ᱾ ᱛᱚ ᱱᱚᱣᱟ ᱜᱤᱧ ᱥᱟᱨᱪ ᱫᱟ youtube.com᱾ ᱛᱚ ᱱᱚᱰᱮ ᱦᱚᱸ ᱴᱷᱤᱠ ᱪᱮᱱᱮᱞ ᱵᱷᱩᱲᱤᱭᱮᱱ ᱛᱤᱧ, ᱧᱮᱞ ᱛᱮ ᱪᱮᱱᱮᱞ ᱫᱚ ᱵᱟᱝ, ᱡᱟᱦᱟᱸ ᱮᱯᱞᱤᱠᱮᱥᱚᱱ ᱨᱮ ᱛᱟᱦᱮᱱᱟ ᱴᱷᱤᱠ ᱚᱱᱮ ᱚᱱᱠᱟ ᱜᱮ ᱱᱚᱰᱮ ᱦᱚᱸ ᱳᱯᱮᱱ ᱠᱟᱱᱟ, ᱧᱮᱞ ᱯᱮ᱾ ᱛᱚ ᱱᱚᱰᱮ ᱦᱚᱸ ᱵᱷᱤᱰᱤᱭᱳᱥ ᱵᱟᱜᱟᱨᱟ ᱦᱤᱡᱩᱜ ᱠᱟᱱᱟ ᱟᱨ ᱱᱚᱣᱟ ᱥᱟᱭᱤᱰ ᱨᱮ ᱦᱳᱢ, ᱥᱚᱨᱴᱥ ᱮ ᱩᱫᱩᱜ ᱫᱟᱭ᱾ ᱱᱚᱣᱟ ᱫᱚ ᱠᱨᱳᱢ ᱵᱨᱟᱣᱡᱟᱨ ᱠᱟᱱᱟ ᱛᱚ, ᱟᱨᱚ ᱨᱳᱴᱮᱴ ᱠᱟᱹᱫᱟᱹᱧ, ᱚᱱᱟᱛᱮ ᱢᱤᱫ ᱫᱷᱟᱨᱮ ᱩᱫᱩᱜ ᱫᱟᱭ, ᱥᱚᱡᱷᱮ ᱞᱮᱠᱷᱟᱡ ᱧᱮᱞᱚᱜᱼᱟ᱾ ᱛᱚ ᱛᱤᱱᱟᱹᱜ ᱜᱟᱱ ᱥᱟᱵᱥᱠᱨᱟᱭᱵᱟᱨ ᱟᱨ ᱛᱤᱱᱟᱹᱜ ᱜᱟᱱ ᱵᱷᱤᱰᱤᱭᱳᱥ ᱟᱯᱞᱳᱰ ᱞᱮᱠᱷᱟᱡ ᱪᱮᱱᱮᱞ ᱢᱚᱱᱤᱴᱟᱭᱤᱡᱚᱜᱼᱟ ᱥᱮ ᱯᱚᱭᱥᱟ ᱧᱟᱢᱚᱜᱼᱟ, ᱛᱮᱦᱮᱧ ᱫᱚ ᱚᱱᱟ ᱡᱤᱱᱤᱥ ᱜᱤᱧ ᱞᱟᱹᱭ ᱟᱯᱮ ᱜᱮᱭᱟ᱾ ᱛᱟᱲᱟᱛᱟᱲᱤ ᱵᱷᱤᱰᱤᱭᱳ ᱨᱮ ᱛᱟᱦᱮᱱ ᱦᱩᱭᱩᱜᱼᱟ ᱢᱩᱪᱟᱹᱫ ᱫᱷᱟᱹᱵᱤᱡ᱾ ᱛᱚ ᱴᱳᱴᱟᱞ ᱚᱱᱮ ᱠᱞᱤᱠ ᱠᱮᱫᱟ, ᱱᱚᱰᱮ ᱡᱤᱢᱮᱞ ᱮᱠᱟᱣᱩᱱᱴ ᱠᱟᱛᱮ ᱧᱩᱛᱩᱢ ᱯᱮ ᱧᱮᱞ ᱞᱮᱠᱷᱟᱡ ᱛᱤᱧᱟ᱾ ᱛᱚ ᱱᱚᱰᱮ ᱡᱟᱦᱟᱸ your account ᱠᱟᱱᱟ, ᱚᱱᱟ your channel, ᱚᱸᱰᱮᱧ ᱞᱤᱝᱠ ᱠᱮᱫᱟ᱾ ᱛᱚ ᱵᱷᱤᱛᱤᱨ ᱨᱤᱧ ᱪᱟᱞᱟᱜ ᱠᱟᱱᱟ, ᱧᱮᱞ ᱯᱮ ᱴᱷᱤᱠ ᱠᱤᱪᱷᱩ ᱤᱧᱟᱹᱜ ᱵᱷᱤᱰᱤᱭᱳᱥ ᱦᱤᱡᱩᱜ ᱠᱟᱱ ᱛᱤᱧᱟᱹ, ᱵᱷᱤᱰᱤᱭᱳᱥ ᱠᱚᱧ ᱟᱯᱞᱳᱰ ᱠᱟᱫᱟ, ᱠᱤᱱᱛᱩ ᱡᱟᱫᱟ ᱵᱷᱤᱭᱩᱥ ᱵᱟᱝ ᱦᱩᱭᱩᱜ ᱠᱟᱱᱟ, ᱛᱚ ᱵᱟᱹᱧ ᱴᱷᱤᱠ ᱴᱷᱟᱠ ᱫᱟᱲᱮ ᱠᱟᱣᱫᱟ᱾ ᱛᱚ ᱤᱧ ᱛᱤᱥ ᱪᱮᱱᱮᱞ ᱤᱧ ᱵᱷᱩᱲᱤ ᱠᱮᱫᱟ, ᱱᱚᱰᱮ ᱥᱳᱭᱮᱫ ᱛᱤᱧᱟᱹ ᱤᱧ 3 ᱟᱜᱚᱥᱴ 2021 ᱨᱤᱧ ᱵᱷᱩᱲᱤ ᱠᱮᱫᱟ, 28, 21, ᱢᱟᱱᱮ ᱡᱟᱫᱟ ᱫᱷᱟᱱ, ᱢᱟᱱᱮ ᱡᱟᱫᱟ ᱥᱚᱢᱚᱭ ᱵᱟᱹᱧ ᱮᱢ ᱠᱟᱣᱫᱟ᱾ ᱟᱨ ᱛᱚ ᱡᱚᱠᱷᱚᱱ ᱚᱱᱟ ᱧᱮᱞ ᱟᱯᱮ, ᱚᱱᱟ ᱢᱮᱱᱮᱡᱽ ᱵᱷᱤᱰᱤᱭᱳᱥ ᱫᱚ ᱵᱟᱝ, ᱠᱤᱱᱛᱩ ᱡᱚᱠᱷᱚᱱ ᱮᱯᱞᱤᱠᱮᱥᱚᱱ ᱨᱮᱯᱮ ᱪᱟᱞᱟᱜᱼᱟ, ᱚᱱᱟ ᱢᱮᱱᱮᱡᱽ ᱵᱷᱤᱰᱤᱭᱳ ᱚᱯᱥᱮᱱ ᱫᱚᱯᱮ ᱧᱟᱢᱟ, ᱠᱤᱱᱛᱩ ᱚᱱᱟ ᱠᱟᱥᱴᱚᱢᱟᱭᱤᱡᱽ ᱪᱮᱱᱮᱞ, ᱚᱱᱟ ᱚᱯᱥᱮᱱ ᱫᱚ ᱠᱤᱱᱛᱩ ᱵᱟᱯᱮ ᱧᱟᱢᱟ᱾ ᱠᱤᱱᱛᱩ ᱚᱱᱟ ᱚᱯᱥᱮᱱ ᱨᱮᱜᱮ ᱯᱨᱟᱭᱤᱥ, ᱡᱚᱛᱚ ᱠᱤᱪᱷᱩᱭ ᱞᱟᱹᱭ ᱟᱯᱮᱭᱟ᱾ ᱛᱚ ᱴᱳᱴᱟᱞᱤ ᱤᱧᱟᱹᱜ ᱟᱹᱪᱩᱨᱚᱜ ᱠᱟᱱᱟ᱾ ᱱᱚᱰᱮ ᱦᱚᱸ ᱤᱭᱩᱴᱩᱵᱽ ᱥᱴᱩᱰᱤᱭᱳ ᱢᱮᱱᱛᱮ ᱟᱨ ᱢᱤᱫᱴᱤᱡ ᱮᱯᱞᱤᱠᱮᱥᱚᱱ ᱦᱮᱱᱟᱜᱼᱟ, ᱚᱱᱟ ᱦᱚᱸ ᱤᱱᱥᱴᱚᱞ ᱦᱩᱭᱩᱜᱼᱟ᱾ ᱡᱩᱫᱤ ᱤᱭᱩᱴᱩᱵᱽ ᱪᱮᱱᱮᱞ ᱨᱮ ᱟᱯᱮᱭᱟᱜ ᱪᱮᱱᱮᱞ ᱢᱮᱱᱟᱜᱼᱟ, ᱤᱭᱩᱴᱩᱵᱽ ᱨᱮ ᱟᱯᱮᱭᱟᱜ ᱪᱮᱱᱮᱞ ᱡᱩᱫᱤ ᱛᱟᱦᱮᱱ ᱠᱷᱟᱡ, ᱛᱚ ᱢᱮᱥᱮᱡᱽ ᱠᱚ ᱦᱤᱡᱩᱜ ᱠᱟᱱᱟ, ᱪᱮᱫᱟᱜ ᱥᱮ ᱤᱱᱴᱟᱨᱱᱮᱴ ᱚᱱ ᱠᱷᱟᱡ ᱜᱮ ᱢᱮᱥᱮᱡᱽ ᱦᱤᱡᱩᱜᱼᱟ, ᱮᱴᱟᱜ ᱟᱫᱟᱨ ᱥᱟᱭᱤᱴ ᱨᱮᱭᱟᱜ, ᱚᱱᱟ ᱛᱮ ᱤᱠᱟᱹᱧ ᱠᱷᱚᱡᱚᱜᱼᱟ᱾ ᱛᱚ ᱴᱳᱴᱟᱞᱤ ᱦᱤᱡᱩᱜ ᱠᱟᱱᱟ, ᱥᱮ ᱥᱚᱢᱚᱭ ᱦᱟᱛᱟᱣ ᱮᱫᱟ, ᱱᱮᱴ ᱫᱚᱢᱮ ᱥᱞᱳ ᱜᱮᱭᱟ᱾ ᱟᱨ ᱛᱚ ᱧᱮᱞ ᱯᱮ, ᱱᱤᱛᱚᱜ ᱟᱨᱚ ᱯᱮᱡᱽ, ᱟᱹᱰᱤ ᱩᱛᱟᱹᱨ ᱯᱮᱡᱽ ᱳᱯᱮᱱ ᱠᱟᱱᱟ, ᱛᱚ ᱤᱠᱟᱹᱧ ᱠᱷᱚᱡᱚᱜᱼᱟ᱾ ᱟᱨ ᱱᱚᱣᱟ ᱠᱚᱫᱚ ᱪᱮᱫ ᱠᱟᱱᱟ? ᱚᱱᱟ ᱴᱩ ᱥᱴᱮᱯ ᱵᱷᱮᱨᱤᱯᱷᱤᱠᱮᱥᱚᱱ ᱮ ᱠᱷᱚᱡᱽ ᱮᱫᱟᱭ, ᱠᱟᱨᱚᱱ ᱤᱧ ᱵᱟᱹᱧ ᱵᱷᱮᱨᱤᱯᱷᱟᱭ ᱠᱟᱫ ᱛᱤᱧᱟᱹ ᱱᱚᱣᱟᱴᱟᱜ ᱪᱮᱱᱮᱞ ᱫᱚ, ᱚᱱᱟᱛᱮ ᱟᱨ ᱩᱱᱟᱹᱜ ᱵᱟᱹᱧ ᱵᱷᱮᱨᱤᱯᱷᱟᱭ ᱠᱟᱫ ᱛᱤᱧᱟᱹ, ᱟᱫᱚ ᱚᱱᱟ ᱠᱚ ᱩᱫᱩᱜ ᱮᱫᱟ ᱡᱮ ᱛᱤᱨᱮᱢ ᱵᱷᱮᱨᱤᱯᱷᱟᱭᱟ, ᱛᱤᱨᱮ ᱵᱟᱝ᱾ ᱛᱚ ᱦᱚᱸᱜᱼᱚ ᱱᱟ ᱛᱤᱱᱟᱹᱜ ᱜᱟᱱ, ᱢᱟᱱᱮ, ᱵᱷᱤᱰᱤᱭᱳ ᱡᱚᱠᱷᱚᱱ ᱵᱚᱱ ᱟᱯᱞᱳᱰᱟ, ᱛᱤᱱᱟᱹᱜ ᱜᱟᱱ ᱥᱟᱵᱥᱠᱨᱟᱭᱵᱟᱨ ᱥᱮ ᱛᱤᱱᱟᱹᱜ ᱜᱟᱱ ᱵᱷᱤᱰᱤᱭᱳᱥ ᱵᱚᱱ ᱟᱯᱞᱳᱰᱟ, ᱛᱚᱵᱮ ᱟᱹᱱᱤᱡ ᱟᱵᱚ ᱪᱮᱱᱮᱞ ᱵᱚᱱ ᱧᱟᱢᱟ, ᱪᱮᱱᱮᱞ ᱠᱷᱚᱱ ᱯᱚᱭᱥᱟ ᱵᱚᱱ ᱧᱟᱢᱟ, ᱥᱮ ᱪᱮᱱᱮᱞ ᱢᱚᱱᱤᱴᱟᱭᱤᱡᱚᱜᱼᱟ᱾ ᱛᱚ ᱦᱚᱸᱜᱼᱚ ᱱᱚᱰᱮ ᱦᱮᱡ ᱠᱟᱱᱟ ᱴᱳᱴᱟᱞ, ᱦᱚᱸᱜᱼᱚ ᱱᱚᱰᱮ ᱧᱮᱞ ᱯᱮ, ᱱᱤᱛᱚᱜ ᱨᱳᱴᱮᱴ ᱠᱟᱹᱫᱤᱧ, ᱚᱱᱟ ᱫᱚ ᱯᱩᱨᱟᱹ ᱥᱠᱨᱤᱱ ᱨᱮᱭᱟᱜ ᱡᱤᱱᱤᱥ ᱵᱟᱯᱮ ᱧᱟᱢ ᱮᱫᱟ᱾ ᱛᱚ ᱦᱚᱸᱜᱼᱚ ᱚᱸᱰᱮ ᱦᱩᱭᱩᱜ ᱠᱟᱱᱟ ᱢᱮᱱ ᱛᱷᱤᱝ ᱫᱚ, ᱚᱸᱰᱮ ᱧᱮᱞ ᱯᱮ, ᱫᱟᱜᱽ ᱞᱟᱹᱜᱤᱫ ᱚᱸᱰᱮ ᱧᱮᱞ ᱯᱮ, ᱚᱸᱰᱮ ᱱᱚᱰᱮ ᱫᱚ ᱦᱩᱭᱩᱜ ᱠᱟᱱᱟ 1000 ᱜᱚᱴᱟᱝ ᱥᱟᱵᱥᱠᱨᱟᱭᱵᱟᱨ ᱟᱨ 1 ᱥᱟᱵᱥᱠᱨᱟᱭᱵᱟᱨ, ᱱᱚᱣᱟ ᱦᱩᱭᱩᱜ ᱠᱟᱱᱟ 1000 ᱜᱚᱴᱟᱝ ᱥᱟᱵᱥᱠᱨᱟᱭᱵᱟᱨ ᱞᱟᱜᱟᱜᱼᱟ᱾ ᱟᱨ ᱤᱧ ᱨᱮ ᱢᱟᱛᱨᱚ ᱢᱤᱫᱴᱤᱡ ᱥᱟᱵᱥᱠᱨᱟᱭᱵᱟᱨ ᱢᱮᱱᱟᱜ ᱠᱚᱣᱟ᱾ ᱯᱳᱭᱞᱳ ᱟᱯᱮ 1000 ᱜᱚᱴᱟᱝ ᱥᱟᱵᱥᱠᱨᱟᱭᱵᱟᱨ ᱯᱩᱨᱟᱹ ᱞᱟᱜᱟᱣ ᱯᱮᱭᱟ᱾ ᱫᱚᱥᱨᱟ ᱫᱚ ᱦᱩᱭᱩᱜ ᱠᱟᱱᱟ, ᱱᱚᱣᱟ ᱫᱚ ᱧᱮᱞᱟ 4000 ᱢᱮᱱᱟᱜᱼᱟ, ᱟᱨ ᱠᱤᱱᱛᱩ ᱪᱮᱛᱟᱱ ᱫᱚ 0 ᱯᱟᱵᱽᱞᱤᱠ ᱣᱟᱪ ᱟᱣᱟᱨ ᱢᱮᱱᱟᱜᱼᱟ, ᱢᱟᱱᱮ ᱦᱩᱭᱩᱜ ᱠᱟᱱᱟ 4000 ᱜᱷᱚᱱᱴᱟ ᱯᱩᱨᱟᱹ ᱞᱟᱜᱟᱣ ᱟᱢᱟ, ᱛᱮ ᱦᱤᱞᱳᱜ ᱜᱮ ᱟᱢᱟᱜ ᱪᱮᱱᱮᱞ ᱢᱚᱱᱤᱴᱟᱭᱤᱡᱚᱜ ᱛᱟᱢᱟ᱾ ᱟᱨ ᱫᱚᱥᱟᱨ ᱫᱚ ᱦᱩᱭᱩᱜ ᱠᱟᱱᱟ ᱴᱩ ᱥᱴᱮᱯ ᱵᱷᱮᱨᱤᱯᱷᱤᱠᱮᱥᱚᱱ᱾ ᱛᱚ ᱱᱚᱣᱟ ᱫᱚ ᱦᱩᱭᱩᱜ ᱠᱟᱱᱟ ᱢᱳᱵᱟᱭᱤᱞ ᱱᱟᱢᱵᱟᱨ ᱵᱷᱮᱨᱤᱯᱷᱟᱭ ᱦᱩᱭᱩᱜᱼᱟ, ᱟᱨ ᱵᱷᱮᱨᱤᱯᱷᱟᱭ ᱦᱩᱭᱩᱜᱼᱟ ᱱᱚᱣᱟ ᱫᱚ ᱢᱳᱵᱟᱭᱤᱞ᱾ ᱟᱨ ᱱᱤᱭᱟᱹ ᱫᱚ ᱦᱩᱭᱩᱜ ᱠᱟᱱᱟ ᱱᱚᱜᱼᱚᱭ ᱡᱟᱦᱟᱸ ᱯᱮ ᱧᱮᱞᱟ ᱱᱤᱭᱟᱹ ᱱᱳᱴᱤᱯᱷᱟᱭ ᱡᱚᱠᱷᱚᱡ ᱜᱮ ᱯᱩᱨᱟᱹᱜᱼᱟ, ᱚᱸᱰᱮ ᱯᱮ ᱠᱞᱤᱠ ᱠᱟᱜᱼᱟ᱾ ᱱᱤᱛᱚᱜ ᱠᱞᱤᱠ ᱜᱟᱱᱚᱜᱼᱟ, ᱠᱤᱱᱛᱩ ᱚᱱᱟ ᱡᱚᱠᱷᱚᱡ ᱯᱮ ᱠᱞᱤᱠᱟ, ᱚᱱᱟ ᱡᱚᱠᱷᱚᱡ ᱯᱩᱨᱟᱹᱜᱼᱟ ᱠᱞᱤᱠ ᱯᱮ, ᱩᱱᱠᱩ ᱢᱮᱥᱮᱡᱽ ᱠᱚ ᱵᱷᱮᱡᱟ ᱟᱯᱮᱭᱟ, ᱛᱚᱠᱷᱚᱱ ᱫᱚ ᱟᱨᱚ ᱱᱤᱭᱩ ᱯᱮᱡᱽ ᱳᱯᱮᱱ ᱦᱤᱡᱩᱜᱼᱟ᱾ ᱠᱤᱱᱛᱩ ᱤᱧᱟᱹᱜ ᱫᱚ ᱫᱩᱨᱵᱷᱟᱜᱽᱭᱚ ᱵᱚᱥᱚᱛᱚ ᱱᱟᱣᱟ ᱮᱠᱟᱣᱩᱱᱴ ᱠᱟᱱ ᱛᱤᱧᱟᱹ, ᱛᱚ ᱡᱟᱫᱟ ᱵᱟᱹᱧ ᱞᱟᱹᱭ ᱠᱮᱭᱟ᱾ ᱱᱚᱣᱟ ᱩᱱᱟᱹᱜ ᱴᱟ ᱜᱤᱧ ᱵᱟᱲᱟᱭᱟ, ᱱᱩᱱᱟᱹᱜ ᱴᱟ ᱫᱷᱟᱹᱵᱤᱡ ᱜᱮ ᱤᱧ ᱫᱩᱧ ᱠᱚᱨᱟᱣ ᱠᱮᱫᱟ, ᱥᱮ ᱱᱚᱸᱰᱮ ᱠᱷᱚᱱ ᱟᱹᱣᱨᱤᱧ ᱞᱟᱦᱟᱜᱼᱟ᱾ ᱢᱟᱱᱮ ᱚᱸᱰᱮ ᱤᱧ 0, ᱢᱟᱱᱮ 1000 ᱜᱚᱴᱟᱝ ᱥᱟᱵᱥᱠᱨᱟᱭᱤᱵ ᱞᱟᱜᱟᱜᱼᱟ, ᱚᱸᱰᱮ ᱢᱤᱫᱴᱟᱝ ᱥᱟᱵᱥᱠᱨᱟᱭᱵᱟᱨ ᱛᱤᱧ᱾ ᱟᱨ ᱚᱸᱰᱮ 4000 ᱜᱷᱚᱱᱴᱟ ᱞᱟᱜᱟᱜᱼᱟ, ᱢᱤᱫᱴᱟᱝ ᱦᱚᱸ ᱵᱷᱤᱭᱩᱡᱽ ᱵᱟᱹᱱᱩᱜ ᱠᱚ ᱛᱤᱧᱟ᱾ 4000 ᱜᱷᱚᱱᱴᱟ, ᱢᱟᱱᱮ ᱟᱯᱮ ᱫᱚ ᱛᱤᱱᱟᱹᱜ ᱢᱤᱱᱤᱴ ᱨᱮᱭᱟᱜ ᱵᱷᱤᱰᱤᱭᱳᱥ ᱯᱮ ᱟᱯᱞᱳᱰᱟ, ᱚᱱᱟ ᱫᱚ ᱟᱯᱮ ᱩᱯᱚᱨ ᱨᱮ ᱱᱤᱨᱵᱷᱚᱨᱟᱭ᱾ ᱱᱚᱣᱟ ᱫᱚ ᱦᱩᱭᱩᱜ ᱠᱟᱱᱟ ᱴᱟᱥᱠ, ᱱᱤᱭᱟᱹ ᱠᱚᱢᱯᱞᱤᱴ ᱦᱩᱭᱩᱜᱼᱟ᱾ ᱱᱚᱣᱟ ᱠᱚᱢᱯᱞᱤᱴ ᱞᱮᱠᱷᱟᱡ ᱜᱮ ᱟᱯᱮᱭᱟᱜ ᱪᱮᱱᱮᱞ ᱢᱚᱱᱤᱴᱟᱭᱤᱡᱚᱜᱼᱟ᱾ ᱤᱱᱟᱹ ᱠᱷᱟᱡ ᱜᱮ ᱟᱯᱮᱭᱟᱜ ᱢᱚᱱᱤᱴᱟᱭᱡᱮᱥᱚᱱ ᱞᱟᱹᱜᱤᱫ ᱮᱰᱵᱷᱟᱨᱴᱟᱭᱤᱡᱽ ᱦᱤᱡᱩᱜᱼᱟ, ᱟᱨ ᱮᱰᱵᱷᱟᱨᱴᱟᱭᱤᱡᱽ ᱦᱮᱡ ᱞᱮᱱᱠᱷᱟᱱ ᱟᱯᱮ ᱯᱚᱭᱥᱟ ᱟᱨᱱᱤᱝ ᱯᱮ ᱧᱟᱢᱟ᱾ ᱛᱚ ᱱᱚᱣᱟ ᱵᱷᱤᱰᱤᱭᱳ ᱨᱮᱫᱚ ᱟᱯᱟᱛᱚᱛᱚ ᱱᱤᱱᱟᱹᱜ ᱴᱟᱜ ᱜᱮ ᱛᱟᱦᱮᱸ ᱠᱟᱱᱟ᱾ ᱡᱩᱫᱤ ᱱᱤᱱᱟᱹᱜ ᱴᱟᱜ ᱜᱮ ᱛᱟᱦᱮᱸ ᱠᱟᱱᱟ᱾